ᱱᱚᱣᱟ ᱵᱷᱤᱰᱤᱭᱳ ᱯᱮ ᱧᱮᱞᱮᱫ ᱥᱟᱱᱟᱢ ᱵᱚᱭᱦᱟ ᱟᱨ ᱢᱤᱥᱨᱟ ᱠᱚ, ᱜᱚᱜᱚ ᱟᱨ ᱵᱟᱵᱟ ᱠᱚ, ᱡᱤᱥᱩ ᱢᱟᱹᱥᱤᱭᱟᱜ ᱫᱩᱞᱟᱹᱲ ᱧᱩᱛᱩᱢ ᱛᱮ ᱡᱚᱦᱟᱨ ᱟᱨ ᱡᱤᱥᱩ ᱢᱟᱨᱟᱝ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱟᱞᱚᱵᱚᱱ ᱦᱤᱲᱤᱧ ᱢᱟ᱾ ᱟᱨ ᱡᱩᱫᱤ ᱪᱮᱱᱮᱞ ᱵᱟᱵᱚ ᱥᱟᱵᱥᱠᱨᱟᱭᱤᱵ ᱠᱟᱜᱼᱟ, ᱛᱟᱦᱚᱞᱮ ᱥᱟᱵᱥᱠᱨᱟᱭᱤᱵ ᱢᱟᱵᱚᱱ ᱟᱨ ᱞᱟᱭᱤᱠ ᱦᱚᱸᱵᱚᱱ ᱞᱟᱭᱤᱠ ᱢᱟ᱾ ᱱᱚᱣᱟ ᱨᱮᱭᱟᱜ ᱠᱟᱨᱚᱱ ᱱᱚᱣᱟ ᱠᱟᱱᱟ ᱡᱮ ᱤᱥᱚᱨᱟᱜ ᱪᱮᱫ ᱠᱟᱛᱷᱟ ᱡᱮᱢᱚᱱ ᱟᱭᱢᱟ ᱦᱚᱲ ᱠᱚᱴᱷᱮᱱ ᱥᱮᱴᱮᱨᱚᱜ ᱟᱨ ᱤᱥᱚᱨᱟᱜ ᱥᱟᱱᱟ ᱯᱩᱨᱟᱹᱣ ᱥᱟᱶᱛᱮ ᱤᱥᱚᱨᱟᱜ ᱢᱚᱦᱤᱢᱟ ᱦᱩᱭᱩᱜ ᱢᱟ ᱟᱨ ᱤᱥᱚᱨᱟᱜ ᱠᱟᱛᱷᱟ ᱯᱟᱥᱱᱟᱣ ᱠᱟᱹᱢᱤ ᱨᱮ ᱟᱵᱚ ᱥᱟᱱᱟᱢ ᱠᱚᱣᱟᱜ ᱥᱚᱦᱚᱫ ᱛᱟᱦᱮᱱ ᱢᱟ᱾ ᱛᱮᱦᱮᱧᱟᱜ ᱴᱚᱯᱤᱠ ᱠᱟᱱᱟ, ᱪᱮᱫ ᱟᱵᱚᱣᱟᱜ ᱯᱟᱹᱛᱭᱟᱹᱣ ᱥᱟᱹᱨᱤ ᱠᱟᱱᱟ? ᱠᱚᱨᱤᱱᱛᱷᱤ ᱢᱚᱱᱰᱚᱞᱤ ᱛᱮ ᱯᱟᱣᱩᱞ ᱚᱞ ᱟᱠᱟᱫᱟᱭ, ᱟᱯᱱᱟᱨ ᱜᱮ ᱵᱤᱰᱟᱹᱣ ᱯᱮ, ᱵᱤᱥᱮᱥ ᱨᱮ ᱢᱮᱱᱟᱜ ᱯᱮᱭᱟ ᱥᱮ ᱵᱟᱝ? ᱟᱯᱱᱟᱨ ᱨᱮᱜᱮ ᱵᱤᱰᱟᱹᱣ ᱥᱟᱹᱵᱩᱫᱚᱜ ᱯᱮ, ᱥᱮ ᱵᱟᱯᱮ ᱵᱟᱰᱟᱭᱟ ᱩᱨᱩᱢ ᱟᱠᱟᱫᱟ ᱢᱟᱹᱥᱤ ᱡᱤᱥᱩ ᱟᱯᱮ ᱨᱮ ᱢᱮᱱᱟᱭᱟ ᱢᱮᱱᱛᱮ? ᱠᱷᱤᱡᱩᱜ ᱵᱤᱰᱟᱹᱣ ᱨᱮ ᱵᱮᱞᱮᱠ ᱵᱟᱯᱮ ᱴᱟᱨᱦᱟᱜ ᱠᱟᱱ᱾ ᱱᱚᱰᱮ ᱠᱚᱨᱤᱱᱛᱷᱤ ᱢᱚᱱᱰᱚᱞᱤ ᱛᱮ ᱯᱟᱣᱩᱞ ᱥᱚᱫᱚᱨᱮᱜᱼᱟ ᱡᱮ ᱟᱯᱮᱭᱟᱜ ᱯᱟᱹᱛᱭᱟᱹᱣ ᱡᱟᱦᱟᱸ ᱵᱤᱥᱣᱟᱥ ᱫᱚ ᱟᱨ ᱚᱱᱟ ᱵᱤᱰᱟᱹᱣ ᱛᱟᱯᱮ, ᱡᱮᱢᱚᱱ ᱚᱱᱟ ᱯᱟᱹᱛᱭᱟᱹᱣ ᱥᱚᱴᱷᱤᱠ ᱠᱟᱱᱟ ᱥᱮ ᱵᱟᱝᱟ ᱢᱮᱱᱛᱮ᱾ ᱢᱟᱹᱥᱤ ᱡᱤᱵᱚᱱ ᱨᱮ ᱥᱚᱴᱷᱤᱠ ᱵᱤᱥᱣᱟᱥ ᱟᱹᱰᱤᱜᱮ ᱢᱚᱦᱚᱛᱛᱚᱯᱩᱨᱱᱚ ᱠᱟᱱᱟ᱾ ᱱᱚᱰᱮ ᱞᱟᱹᱭ ᱠᱟᱜᱼᱟᱭ ᱡᱮ ᱵᱤᱰᱟᱹᱣ ᱯᱮ ᱟᱨ ᱚᱱᱟ ᱫᱚ ᱵᱤᱥᱮᱥ ᱨᱮ ᱢᱮᱱᱟᱜ ᱯᱮᱭᱟ ᱥᱮ ᱵᱟᱝᱟ᱾ ᱟᱨ ᱱᱚᱣᱟ ᱵᱟᱰᱟᱭ ᱡᱟᱹᱨᱩᱲ ᱠᱟᱱᱟ ᱡᱤᱥᱩ ᱢᱟᱹᱥᱤ ᱟᱵᱚ ᱴᱷᱮᱱ ᱢᱮᱱᱟᱭᱟ ᱥᱮ ᱵᱟᱝᱟ᱾ ᱥᱟᱫᱷᱩ ᱯᱟᱣᱩᱞ ᱞᱟᱹᱭ ᱨᱮᱭᱟᱜ ᱠᱟᱨᱚᱱ ᱱᱚᱣᱟ ᱠᱟᱱᱟ, ᱡᱩᱫᱤ ᱢᱤᱫ ᱦᱚᱲ ᱢᱟᱹᱥᱤᱭᱟᱜ ᱟᱯᱱᱟᱨ ᱟᱠᱟᱫᱮᱭᱟ, ᱛᱟᱦᱚᱞᱮ ᱩᱱᱤᱭᱟᱜ ᱡᱤᱵᱚᱱ ᱫᱚ ᱵᱷᱟᱜᱮ ᱠᱟᱹᱢᱤ ᱨᱮᱭᱟᱜ ᱡᱚᱭ ᱧᱮᱞᱚᱜᱚᱜᱼᱟ᱾ ᱚᱨᱛᱷᱟᱛ ᱢᱟᱹᱥᱤ ᱜᱮ ᱯᱩᱨᱟᱹᱯᱩᱨᱤᱭᱮ ᱩᱱᱤ ᱫᱚᱭ ᱦᱚᱨᱚᱜ ᱟᱭᱟ᱾ ᱟᱨ ᱩᱱᱤᱭᱟᱜ ᱡᱤᱵᱚᱱ ᱨᱮᱫᱚ ᱢᱟᱹᱥᱤᱭᱟᱜ ᱢᱤᱢᱤᱫ ᱜᱩᱱ ᱠᱚ ᱚᱱᱟ ᱥᱚᱫᱚᱨᱚᱜᱼᱟ, ᱡᱟᱦᱟᱸ ᱫᱚ ᱢᱟᱹᱥᱤᱭᱟᱜ ᱡᱤᱵᱚᱱ ᱡᱟᱦᱟᱸ ᱞᱮᱠᱟ ᱥᱤᱫᱷ ᱛᱟᱦᱮᱸ ᱞᱮᱱᱟ, ᱟᱨ ᱚᱱᱠᱟᱜᱮ ᱩᱱᱤᱭᱟᱜ ᱯᱩᱨᱟᱹᱯᱩᱨᱤ ᱡᱤᱵᱚᱱ ᱫᱚ ᱢᱟᱹᱥᱤᱭᱟᱜ ᱞᱮᱠᱟᱜᱮ ᱩᱱᱤ ᱫᱚᱭ ᱦᱟᱨᱟᱭᱟ᱾ ᱯᱨᱚᱛᱷᱚᱢ ᱠᱚᱨᱤᱱᱛᱷᱤᱭᱚ 15 ᱨᱮᱭᱟᱜ 19 ᱨᱮ ᱱᱚᱣᱟᱭ ᱥᱚᱫᱚᱨᱟ, ᱮᱠᱷᱮᱱ ᱱᱤᱭᱟᱹ ᱡᱤᱣᱤᱫ ᱨᱮᱜᱮ ᱢᱟᱹᱥᱤ ᱨᱮᱵᱚᱱ ᱵᱷᱚᱨᱥᱟᱜ ᱠᱟᱱ ᱠᱷᱟᱱ, ᱮᱸᱰᱮᱠᱷᱟᱱ ᱡᱚᱛᱚ ᱦᱚᱲ ᱠᱚ ᱠᱷᱚᱱ ᱵᱟᱹᱲᱛᱤ ᱚᱵᱷᱟᱜᱤᱭᱟᱹ ᱠᱟᱱᱟ ᱵᱚᱱ᱾ ᱱᱚᱰᱮ ᱯᱟᱣᱩᱞ ᱱᱚᱣᱟ ᱠᱟᱛᱷᱟᱭ ᱥᱚᱫᱚᱨᱮᱜᱼᱟ, ᱡᱩᱫᱤ ᱱᱚᱣᱟ ᱡᱤᱵᱚᱱ, ᱱᱚᱣᱟ ᱫᱷᱟᱹᱨᱛᱤ ᱡᱤᱵᱚᱱ ᱵᱷᱳᱨ ᱞᱟᱹᱜᱤᱫ ᱜᱮ ᱢᱟᱹᱥᱤ ᱨᱮᱵᱚᱱ ᱵᱷᱚᱨᱥᱟᱜ ᱠᱟᱱᱟ, ᱛᱟᱦᱚᱞᱮ ᱡᱚᱛᱚ ᱠᱷᱚᱱᱟᱜ ᱫᱩᱨᱵᱷᱟᱜᱽᱜᱚ, ᱚᱵᱷᱟᱜᱽᱭᱚ ᱦᱚᱲ ᱠᱟᱱᱟ ᱵᱚ ᱛᱮᱦᱮᱧ ᱟᱵᱚ ᱱᱚᱣᱟ ᱫᱷᱟᱹᱨᱛᱤ ᱨᱮ᱾ ᱱᱚᱣᱟ ᱨᱮᱭᱟᱜ ᱢᱮᱱ ᱨᱮᱭᱟᱜ ᱠᱟᱨᱚᱱ ᱠᱟᱱᱟ, ᱡᱚᱫᱤᱭᱳ ᱯᱟᱣᱩᱞ ᱱᱚᱰᱮ ᱢᱟᱹᱥᱤᱭᱟᱜ ᱡᱤᱣᱤᱫ ᱵᱮᱨᱮᱫ ᱨᱮᱭᱟᱜ ᱯᱟᱹᱛᱭᱟᱹᱣ ᱨᱮᱭᱟᱜ ᱥᱚᱱᱫᱚᱨᱵᱷᱚ ᱛᱮ ᱨᱚᱲ ᱟᱠᱟᱫᱟ, ᱢᱮᱱᱠᱷᱟᱱ ᱠᱟᱛᱷᱟ ᱫᱚ ᱱᱚᱣᱟ ᱠᱟᱱᱟ, ᱡᱮ ᱢᱟᱹᱥᱤ ᱨᱮ ᱯᱟᱹᱛᱭᱟᱹᱣ ᱨᱮᱭᱟᱜ ᱚᱥᱚᱞ ᱠᱟᱨᱚᱱ ᱠᱟᱱᱟ ᱡᱟᱭᱡᱩᱜᱽ ᱡᱤᱭᱚᱱ ᱟᱹᱭᱫᱟᱹᱨᱤ ᱞᱟᱹᱜᱤᱫ, ᱡᱟᱦᱟᱸ ᱫᱚ ᱡᱤᱣᱮᱫ ᱵᱮᱨᱮᱫ ᱯᱚᱨᱮᱛᱮ ᱢᱟᱹᱥᱤ ᱛᱩᱞᱩᱡ ᱧᱟᱢᱚᱜ᱾ ᱟᱨ ᱚᱱᱟ ᱡᱤᱵᱚᱱ ᱫᱚ ᱠᱮᱵᱚᱞ ᱱᱚᱣᱟ ᱫᱷᱟᱹᱨᱛᱤ ᱨᱮ ᱥᱩᱢᱩᱝ ᱨᱮᱭᱟᱜ ᱫᱚ ᱵᱟᱝ ᱠᱟᱱᱟ, ᱢᱮᱱᱠᱷᱟᱱ ᱱᱚᱰᱮ ᱠᱷᱚᱱᱟᱜ ᱡᱮᱛᱮ ᱵᱮᱲᱮ ᱱᱚᱣᱟ ᱫᱷᱟᱹᱨᱛᱤ ᱡᱤᱵᱚᱱ ᱠᱷᱚᱱᱟᱜ ᱟᱵᱚ ᱵᱤᱫᱟᱹ ᱵᱚ ᱦᱟᱛᱟᱣᱟ, ᱚᱱᱟ ᱯᱚᱨᱮ ᱛᱮᱭᱟᱜ ᱡᱤᱵᱚᱱ ᱵᱟᱵᱚᱫ ᱛᱮ ᱯᱟᱣᱩᱞᱮ ᱥᱚᱫᱚᱨᱮᱜᱼᱟ᱾ ᱟᱨ ᱚᱱᱟ ᱞᱟᱹᱜᱤᱫ ᱛᱮ ᱛᱮᱦᱮᱧ ᱢᱟᱹᱥᱤ ᱡᱤᱣᱮᱫ ᱵᱮᱨᱮᱫ ᱟᱠᱟᱱᱟᱭ ᱟᱨ ᱚᱱᱟ ᱡᱤᱣᱮᱫ ᱵᱮᱨᱮᱫ ᱨᱮ ᱟᱵᱚᱣᱟᱜ ᱯᱟᱹᱛᱭᱟᱹᱣ ᱡᱟᱹᱨᱩᱲ ᱠᱟᱱᱟ ᱢᱮᱱᱛᱮ᱾ ᱯᱟᱹᱦᱤᱞ ᱡᱚᱦᱚᱱ 2 ᱨᱮᱭᱟᱜ 15 ᱠᱷᱚᱱᱟᱜ 17 ᱨᱮ ᱱᱚᱣᱟ ᱚᱞ ᱟᱠᱟᱱᱟ, ᱫᱷᱟᱹᱨᱛᱤ ᱫᱚ ᱟᱞᱚᱯᱮ ᱫᱩᱞᱟᱹᱲᱟ ᱟᱨ ᱫᱷᱟᱹᱨᱛᱤ ᱨᱮ ᱢᱮᱱᱟᱜ ᱟᱜ ᱠᱚᱦᱚᱸ ᱟᱞᱚ᱾ ᱡᱟᱦᱟᱸᱭ ᱫᱷᱟᱹᱨᱛᱤᱭᱮ ᱫᱩᱞᱟᱹᱲ ᱠᱷᱟᱱ, ᱵᱟᱵᱟ ᱨᱮᱭᱟᱜ ᱫᱩᱞᱟᱹᱲ ᱩᱱᱤ ᱨᱮ ᱵᱟᱹᱱᱩᱜ ᱟᱱᱟ᱾ ᱮᱱᱛᱮ ᱫᱷᱟᱹᱨᱛᱤ ᱨᱮ ᱢᱮᱱᱟᱜ ᱥᱟᱱᱟᱢᱟᱜ, ᱡᱤᱞ ᱨᱮᱭᱟᱜ ᱵᱟᱹᱲᱤᱡ ᱥᱟᱱᱟ ᱟᱨ ᱢᱮᱫ ᱨᱮᱭᱟᱜ ᱵᱟᱹᱲᱤᱡ ᱥᱟᱱᱟ ᱟᱨ ᱡᱤᱭᱚᱱ ᱨᱮᱭᱟᱜ ᱫᱷᱚᱢᱚᱠ ᱫᱚ ᱵᱟᱵᱟ ᱠᱷᱚᱱᱟᱜ ᱫᱚ ᱵᱟᱝ ᱠᱟᱱᱟ, ᱢᱮᱱᱠᱷᱟᱱ ᱫᱷᱟᱹᱨᱛᱤ ᱠᱷᱚᱱᱟᱜ ᱜᱮ᱾ ᱟᱨ ᱫᱷᱟᱹᱨᱛᱤ ᱫᱚ ᱯᱟᱨᱚᱢ ᱪᱟᱞᱟᱜ ᱠᱟᱱᱟ ᱟᱨ ᱚᱱᱟ ᱨᱮᱭᱟᱜ ᱵᱟᱹᱲᱤᱡ ᱥᱟᱱᱟ ᱦᱚᱸ, ᱢᱮᱱᱠᱷᱟᱱ ᱤᱥᱥᱚᱨᱟᱜ ᱢᱚᱱᱮ ᱞᱮᱠᱟ ᱥᱮᱱᱚᱜᱤᱡ ᱫᱚ ᱡᱟᱭᱡᱩᱜᱽ ᱛᱟᱦᱮᱸ ᱟᱠᱟᱱᱮ ᱛᱟᱦᱮᱸ ᱟᱠᱟᱱᱟ᱾ ᱫᱩᱞᱟᱹᱲᱤᱭᱟᱹ ᱠᱚ, ᱱᱚᱰᱮ ᱢᱤᱫ ᱠᱟᱛᱷᱟ ᱡᱚᱦᱚᱱᱮ ᱥᱚᱫᱚᱨᱮᱜᱼᱟ, ᱡᱟᱦᱟᱸ ᱫᱚ ᱟᱵᱚ ᱢᱟᱹᱱᱢᱤ ᱡᱤᱵᱚᱱ ᱨᱮᱭᱟᱜ ᱡᱚᱛᱚ ᱠᱷᱚᱱᱟᱜ ᱢᱩᱲ ᱵᱤᱥᱚᱭ ᱱᱚᱰᱮ ᱥᱚᱫᱚᱨᱮᱜᱼᱟᱭ, ᱡᱮ ᱥᱟᱹᱨᱤᱜᱮ ᱱᱚᱣᱟ ᱛᱮᱦᱮᱧ ᱱᱚᱣᱟ ᱫᱷᱟᱹᱨᱛᱤ ᱨᱮ ᱛᱟᱦᱮᱸ ᱠᱟᱛᱮ ᱟᱵᱚ ᱠᱚ ᱥᱟᱹᱨᱤᱜᱮ ᱚᱠᱟ ᱪᱮᱛᱟᱱ ᱨᱮ ᱟᱵᱚᱣᱟᱜ ᱯᱟᱹᱛᱭᱟᱹᱣ, ᱵᱟᱝᱢᱟ ᱚᱠᱟ ᱪᱮᱛᱟᱱ ᱨᱮ ᱟᱵᱚᱣᱟᱜ ᱫᱷᱮᱭᱟᱱ ᱡᱟᱹᱨᱩᱲ ᱠᱟᱱᱟ ᱢᱮᱱᱛᱮ᱾ ᱟᱨ ᱱᱚᱣᱟ ᱠᱟᱛᱷᱟ ᱱᱚᱰᱮ ᱥᱚᱫᱚᱨᱮᱜᱼᱟ᱾ ᱱᱚᱰᱮ ᱞᱟᱹᱭᱮᱜᱼᱟ ᱡᱮ ᱫᱷᱟᱹᱨᱛᱤ ᱫᱚ ᱟᱞᱚᱯᱮ ᱫᱩᱞᱟᱹᱲᱟ᱾ ᱚᱨᱛᱷᱟᱛ ᱱᱚᱰᱮ ᱱᱚᱣᱟ ᱠᱟᱛᱷᱟᱭ ᱥᱚᱫᱚᱨᱮᱜᱼᱟ ᱡᱮ ᱛᱮᱦᱮᱧ ᱟᱵᱚᱣᱟᱜ ᱡᱤᱵᱚᱱ ᱨᱮᱭᱟᱜ ᱯᱨᱚᱛᱷᱚᱢ ᱥᱛᱷᱟᱱ ᱚᱠᱚᱭ ᱵᱚ ᱮᱢᱟᱭ ᱠᱟᱱᱟ? ᱫᱷᱟᱹᱨᱛᱤ ᱨᱮᱭᱟᱜ ᱥᱟᱱᱟ, ᱚᱨᱛᱷᱟᱛ ᱱᱚᱣᱟ ᱫᱷᱟᱹᱨᱛᱤ ᱨᱮ ᱟᱵᱚᱣᱟᱜ ᱡᱤᱵᱚᱱ ᱵᱟᱧᱪᱟᱣ ᱞᱟᱹᱜᱤᱫ ᱛᱮᱭᱟᱜ ᱡᱟᱦᱟᱸ ᱛᱤᱱᱟᱹᱜ ᱜᱮ ᱵᱤᱥᱚᱭ ᱢᱮᱱᱟᱜ, ᱚᱱᱟ ᱠᱚ ᱯᱨᱚᱛᱷᱚᱢ ᱥᱛᱷᱟᱱ ᱵᱚ ᱮᱢᱟᱭ ᱠᱟᱱᱟ, ᱥᱮ ᱛᱮᱦᱮᱧ ᱤᱥᱥᱚᱨᱟᱜ ᱥᱟᱱᱟ ᱯᱟᱹᱦᱤᱞ ᱥᱛᱷᱟᱱ ᱵᱚ ᱮᱢᱟᱭ ᱠᱟᱱᱟ? ᱡᱚᱦᱚᱱᱟᱜ ᱞᱟᱹᱭ ᱨᱮᱭᱟᱜ ᱢᱩᱲ ᱠᱟᱨᱚᱱ ᱱᱚᱣᱟ ᱠᱟᱱᱟ ᱡᱮ ᱫᱷᱟᱹᱨᱛᱤ ᱟᱨ ᱫᱷᱟᱹᱨᱛᱤ ᱨᱮᱭᱟᱜ ᱥᱟᱱᱟ ᱯᱟᱹᱦᱤᱞ ᱥᱛᱷᱟᱱ ᱵᱟᱝ ᱮᱢ ᱠᱟᱛᱮ ᱤᱥᱥᱚᱨᱟᱜ ᱥᱟᱱᱟ ᱯᱟᱹᱦᱤᱞ ᱡᱟᱭᱜᱟ ᱮᱢᱚᱜ ᱞᱟᱹᱠᱛᱤ ᱠᱟᱱᱟ ᱢᱮᱱᱛᱮ᱾ ᱪᱮᱫᱟᱜ ᱥᱮ ᱤᱥᱥᱚᱨᱟᱜ ᱥᱟᱱᱟ ᱛᱤᱥ ᱦᱚᱸ ᱵᱟᱭ ᱱᱟᱥᱟᱜᱼᱟ, ᱡᱟᱭᱡᱩᱜᱽ ᱛᱟᱦᱮᱸ ᱟᱠᱟᱱ ᱛᱟᱦᱮᱱᱟ᱾ ᱟᱨ ᱤᱥᱥᱚᱨᱟᱜ ᱥᱟᱱᱟ ᱜᱮ ᱱᱚᱣᱟ, ᱡᱮᱢᱚᱱ ᱥᱟᱱᱟᱢ ᱢᱟᱱᱣᱟ ᱠᱚ ᱵᱟᱧᱪᱟᱜ ᱟᱨ ᱩᱱᱤ ᱵᱟᱵᱟᱧᱪᱟᱣᱤᱡ ᱡᱤᱥᱩ ᱢᱟᱹᱥᱤ ᱨᱮᱠᱚ ᱯᱟᱹᱛᱭᱟᱹᱣ᱾ 17 ᱯᱚᱫ ᱨᱮ ᱱᱚᱣᱟᱭ ᱥᱚᱫᱚᱨᱮᱭᱟ, ᱟᱨ ᱫᱷᱟᱹᱨᱛᱤ ᱫᱚ ᱯᱟᱨᱚᱢ ᱪᱟᱞᱟᱜ ᱠᱟᱱᱟ ᱟᱨ ᱚᱱᱟ ᱨᱮᱭᱟᱜ ᱵᱟᱹᱲᱤᱡ ᱥᱟᱱᱟ ᱦᱚᱸ, ᱢᱮᱱᱠᱷᱟᱱ ᱤᱥᱥᱚᱨᱟᱜ ᱢᱚᱱᱮ ᱞᱮᱠᱟ ᱥᱮᱱᱚᱜᱤᱡ ᱫᱚ ᱡᱟᱭᱡᱩᱜᱽ ᱛᱟᱦᱮᱸ ᱟᱠᱟᱱ ᱛᱟᱦᱮᱱᱟ᱾ ᱱᱚᱰᱮ ᱱᱚᱣᱟ ᱠᱟᱛᱷᱟᱭ ᱥᱚᱫᱚᱨᱮᱜᱼᱟ, ᱱᱚᱣᱟ ᱫᱷᱟᱹᱨᱛᱤ ᱛᱮᱦᱮᱧ ᱵᱚᱫᱚᱞᱚᱜ ᱠᱟᱱᱟ ᱟᱨ ᱚᱱᱟ ᱨᱮᱭᱟᱜ ᱵᱟᱹᱲᱤᱡ ᱥᱟᱱᱟ ᱠᱚᱦᱚᱸ ᱛᱮᱦᱮᱧ ᱵᱚᱫᱚᱞᱚᱜ ᱠᱟᱱᱟ᱾ ᱢᱮᱱᱠᱷᱟᱱ ᱤᱥᱥᱚᱨᱟᱜ ᱢᱚᱱᱮ ᱞᱮᱠᱟ ᱥᱮᱱᱚᱜᱤᱡ, ᱚᱨᱛᱷᱟᱛ ᱛᱮᱦᱮᱧ ᱯᱨᱚᱛᱮᱠ ᱵᱤᱥᱥᱟᱹᱥᱤ, ᱯᱨᱚᱛᱮᱠ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱢᱟᱱᱣᱟ ᱡᱩᱫᱤ ᱛᱮᱦᱮᱧ ᱤᱥᱥᱚᱨᱟᱜ ᱢᱚᱱᱮ ᱞᱮᱠᱟ ᱠᱚ ᱛᱟᱲᱟᱢᱮᱜᱼᱟ, ᱢᱮᱱᱠᱷᱟᱱ ᱩᱱᱠᱩ ᱫᱚ ᱡᱟᱭᱡᱩᱜᱽ ᱵᱟᱠᱚ ᱱᱚᱥᱴᱚᱜᱼᱟ, ᱡᱟᱭᱡᱩᱜᱽ ᱛᱟᱦᱮᱸ ᱠᱷᱚᱱ ᱛᱟᱦᱮᱱᱟ᱾ ᱚᱨᱛᱷᱟᱛ ᱤᱥᱥᱚᱨ ᱵᱟᱵᱟ ᱡᱟᱦᱟᱸ ᱞᱮᱠᱟ ᱱᱚᱣᱟ ᱫᱷᱟᱹᱨᱛᱤ ᱨᱮ ᱢᱮᱱᱟᱭᱟ ᱟᱨ ᱛᱟᱦᱮᱸ ᱠᱟᱱ ᱛᱟᱦᱮᱱᱟ, ᱚᱱᱠᱟᱜᱮ ᱩᱱᱩ ᱛᱩᱞᱩᱡ ᱥᱟᱱᱟᱢ ᱦᱚᱲ ᱠᱚ ᱡᱟᱭᱡᱩᱜᱽ ᱠᱚ ᱛᱟᱦᱮᱱᱟ᱾ ᱟᱨ ᱩᱱᱠᱩ ᱫᱚ ᱛᱤᱥ ᱨᱮᱦᱚᱸ ᱡᱟᱭᱡᱩᱜᱽ ᱥᱟᱹᱡᱟᱹᱭ ᱴᱷᱮᱱ ᱫᱚ ᱵᱟᱠᱚ ᱪᱟᱞᱟᱜᱼᱟ, ᱢᱮᱱᱠᱷᱟᱱ ᱡᱟᱦᱟᱸ ᱫᱚ ᱤᱥᱥᱚᱨ ᱵᱟᱵᱟᱭ ᱵᱮᱱᱟᱣ ᱟᱠᱟᱫ ᱴᱷᱟᱶ ᱨᱮ ᱥᱟᱱᱟᱢ ᱠᱚ ᱡᱤᱥᱩ ᱢᱟᱹᱥᱤ ᱥᱟᱶ ᱨᱮᱠᱚ ᱛᱟᱦᱮᱱᱟ, ᱥᱩᱞᱩᱠ ᱡᱤᱵᱚᱱ ᱠᱚ ᱵᱤᱛᱟᱹᱣᱟ, ᱥᱟᱱᱛᱤ ᱥᱮᱨᱢᱟ ᱨᱮ ᱥᱩᱞᱩᱠ ᱡᱤᱵᱚᱱ ᱠᱚ ᱧᱟᱢᱟ᱾ ᱟᱨ ᱚᱱᱟᱜᱮ ᱛᱮᱦᱮᱧ ᱱᱚᱣᱟ ᱵᱷᱤᱰᱤᱭᱳ ᱨᱮᱭᱟᱜ ᱥᱚᱱᱫᱮᱥ ᱨᱮᱭᱟᱜ ᱢᱩᱲ ᱠᱟᱨᱚᱱ ᱱᱚᱣᱟ ᱵᱤᱥᱚᱭ ᱠᱟᱱᱟ ᱡᱮ ᱱᱚᱣᱟ ᱫᱷᱟᱹᱨᱛᱤ ᱨᱮᱭᱟᱜ ᱥᱟᱱᱟᱢ ᱞᱮᱠᱟᱱᱟᱜ ᱛᱮᱦᱮᱧ ᱮᱴᱠᱮᱴᱚᱬᱮ ᱵᱤᱥᱚᱭ, ᱡᱟᱦᱟᱸ ᱫᱚ ᱤᱥᱥᱚᱨ ᱵᱟᱵᱟ ᱴᱷᱮᱱ ᱠᱷᱚᱱ ᱟᱵᱚ ᱠᱚ ᱥᱟᱺᱜᱤᱧᱮᱫ ᱵᱚᱱᱟ ᱟᱨ ᱤᱥᱥᱚᱨᱟᱜ ᱥᱟᱱᱟ ᱠᱷᱚᱱᱟᱜ ᱮ ᱥᱟᱺᱜᱤᱧ ᱵᱚᱱᱟ, ᱚᱱᱠᱟᱱ ᱵᱤᱥᱚᱭ ᱠᱚ ᱛᱮᱦᱮᱧ ᱟᱵᱚ ᱠᱚ ᱵᱟᱰᱟᱭ ᱠᱟᱛᱮ ᱡᱮᱢᱚᱱ ᱤᱥᱥᱚᱨᱟᱜ ᱥᱟᱱᱟ ᱚᱠᱟ ᱠᱟᱱᱟ ᱚᱱᱟᱨᱮ ᱛᱟᱲᱟᱢ ᱯᱩᱨᱟᱹᱣ ᱠᱟᱛᱮ ᱟᱵᱚ ᱠᱚ ᱟᱵᱚᱣᱟᱜ ᱱᱚᱣᱟ ᱢᱚᱡᱽ ᱡᱤᱵᱚᱱ ᱡᱮᱢᱚᱱ ᱤᱥᱥᱚᱨ ᱥᱟᱞᱟᱜ ᱛᱮ ᱡᱟᱭᱡᱩᱜᱽ ᱞᱟᱹᱜᱤᱫ ᱛᱮᱵᱚ ᱡᱚᱲᱟᱣ ᱫᱟᱲᱮᱭᱟᱜ, ᱚᱱᱟ ᱞᱟᱹᱜᱤᱫ ᱛᱮ ᱱᱚᱣᱟ ᱫᱷᱟᱹᱨᱛᱤ ᱨᱮᱭᱟᱜ ᱥᱟᱱᱟᱢ ᱞᱮᱠᱟᱱᱟᱜ ᱢᱩᱦᱤᱞ ᱢᱩᱥᱠᱤᱞ ᱠᱚᱨᱮ ᱠᱷᱚᱱ ᱯᱨᱚᱵᱷᱩ ᱴᱷᱮᱱ ᱟᱵᱚ ᱠᱚᱣᱟᱜ ᱫᱟᱲᱮ ᱥᱟᱢᱚᱨᱛᱷᱚ ᱠᱚᱭ ᱠᱟᱛᱮ ᱡᱮᱢᱚᱱ ᱱᱚᱣᱟ ᱫᱷᱟᱹᱨᱛᱤ ᱨᱮ ᱡᱤᱵᱚᱱ ᱵᱤᱛᱟᱹᱣ ᱞᱟᱹᱜᱤᱫ ᱛᱮ ᱟᱵᱚ ᱠᱚ ᱡᱟᱭᱡᱩᱜᱽ ᱨᱮᱭᱟᱜ ᱡᱤᱵᱚᱱ ᱚᱫᱷᱤᱠᱟᱨᱤ ᱧᱟᱢ ᱞᱟᱹᱜᱤᱫ ᱛᱮ ᱡᱮᱢᱚᱱ ᱱᱚᱣᱟ ᱫᱷᱟᱹᱨᱛᱤ ᱨᱮᱭᱟᱜ ᱟᱹᱨᱥᱤᱝ ᱵᱟᱹᱨᱥᱤᱝ ᱡᱤᱵᱚᱱ ᱟᱨ ᱡᱟᱦᱟᱸ ᱫᱚ ᱧᱮᱞᱚᱜ ᱠᱟᱱ ᱱᱚᱣᱟ ᱫᱚ ᱡᱟᱭᱡᱩᱜᱽ ᱫᱚ ᱵᱟᱝ ᱠᱟᱱᱟ, ᱢᱮᱱᱠᱷᱟᱱ ᱡᱮᱢᱚᱱ ᱚᱱᱟᱨᱮ ᱟᱵᱚ ᱛᱚᱞ ᱵᱟᱝ ᱫᱚᱦᱚ ᱠᱟᱛᱮ ᱡᱮᱢᱚᱱ ᱚᱠᱟ ᱫᱚ ᱡᱤᱥᱩ ᱢᱟᱹᱥᱤ ᱛᱮᱦᱮᱧ ᱟᱵᱚ ᱠᱚ ᱫᱩᱞᱟᱹᱲ ᱛᱮ ᱟᱵᱚ ᱠᱚ ᱮᱢ ᱟᱠᱟᱫ ᱵᱚ ᱚᱱᱟ ᱡᱤᱵᱚᱱ ᱧᱟᱢ, ᱚᱱᱟ ᱞᱟᱹᱜᱤᱫ ᱛᱮᱵᱚ ᱠᱩᱨᱩᱢᱩᱴᱩᱭ ᱢᱟ᱾ ᱛᱚ ᱫᱩᱞᱟᱹᱲᱤᱭᱟᱹ ᱠᱚ, ᱱᱚᱣᱟ ᱵᱷᱤᱰᱤᱭᱳ ᱨᱮ ᱱᱤᱱᱟᱹᱜ ᱜᱮ᱾ ᱦᱤᱡᱩᱜ ᱠᱟᱱ ᱫᱤᱱ ᱨᱮ ᱟᱨᱦᱚᱸ ᱥᱟᱱᱟᱢ ᱠᱚ ᱟᱯᱮ ᱢᱚᱡᱽ ᱢᱚᱡᱽ ᱠᱟᱛᱷᱟ ᱠᱚ ᱟᱹᱜᱩ ᱞᱟᱹᱜᱤᱫ ᱛᱮ ᱦᱤᱡᱩᱜᱼᱟ᱾ ᱛᱚ ᱥᱟᱱᱟᱢ ᱠᱚ ᱯᱨᱚᱵᱷᱩ ᱜᱚᱲᱚ ᱟᱯᱮ, ᱵᱚᱦᱟᱨ ᱟᱯᱮ ᱢᱟ᱾